ᱱᱩᱠᱩ ᱥᱟᱹᱨᱤ ᱥᱟᱹᱨᱤ ᱜᱮ ᱚᱞᱪᱤᱠᱤ ᱨᱮᱱ ᱫᱩᱞᱟᱹᱲᱤᱭᱟᱹ ᱠᱟᱱᱟ ᱠᱚ, ᱥᱟᱱᱛᱟᱲᱤ ᱯᱟᱹᱨᱥᱤ ᱨᱮᱱ ᱫᱩᱞᱟᱹᱲᱤᱭᱟᱹ ᱠᱟᱱᱟ ᱠᱚ ᱟᱨ ᱥᱟᱱᱛᱟᱲ ᱡᱟᱹᱛᱤ ᱞᱟᱦᱟ ᱪᱟᱞᱟᱜ ᱨᱮᱱ ᱢᱤᱢᱤᱫ ᱜᱚᱴᱟᱝ ᱟᱹᱜᱩᱣᱟᱹᱱ ᱠᱚ ᱛᱟᱦᱮᱸ ᱠᱟᱱᱟ ᱥᱮ ᱟᱹᱜᱩᱣᱟᱹᱱᱮ ᱛᱟᱦᱮᱸ ᱠᱟᱱᱟ᱾ ᱩᱱᱤᱭᱟᱜ ᱯᱳᱭᱞᱳ ᱩᱛᱟᱹᱨ ᱥᱟᱱᱛᱟᱲᱤ ᱚᱞᱪᱤᱠᱤ ᱨᱮᱱᱟᱜ ᱥᱚᱯᱷᱴᱣᱮᱭᱟᱨ ᱮ ᱵᱮᱱᱟᱣ ᱞᱮᱫᱟ᱾ ᱟᱨ ᱱᱤᱛᱚᱜ ᱫᱚ ᱥᱮᱢᱞᱮᱫ ᱚᱯᱷᱤᱥ ᱨᱮ ᱢᱤᱫ ᱫᱷᱟᱣ ᱫᱩᱲᱩᱵ ᱦᱩᱭ ᱠᱟᱱᱟ᱾ ᱚᱱᱟ ᱥᱤᱞᱮᱵᱟᱥ ᱠᱚᱞᱮ ᱵᱮᱱᱟᱣ ᱮᱫᱟ᱾ ᱥᱤᱞᱮᱵᱟᱥ ᱞᱮ ᱵᱮᱱᱟᱣ ᱮᱫᱟ ᱢᱟᱱᱮ ᱪᱮᱫ ᱞᱮᱠᱟ? ᱥᱟᱱᱛᱟᱲᱤ ᱢᱤᱰᱤᱭᱟᱢ ᱮᱦᱚᱵᱚᱜᱼᱟ, 2008 ᱥᱟᱞ ᱨᱮᱱᱟᱜ ᱢᱟᱲᱟᱝ ᱨᱮᱱᱟᱜ ᱠᱟᱛᱷᱟ ᱠᱟᱱᱟ᱾ ᱩᱱ ᱥᱚᱢᱚᱭ ᱡᱷᱚᱛᱚ ᱞᱮ ᱦᱟᱹᱴᱤᱧ ᱠᱟᱣᱱᱟ, ᱢᱟ ᱱᱚᱣᱟ ᱵᱟᱝᱞᱟ ᱨᱮᱱᱟᱜ ᱥᱤᱞᱮᱵᱟᱥ ᱧᱮᱞ ᱢᱮ ᱪᱮᱫ ᱞᱮᱠᱟ ᱢᱮᱱᱟᱜᱼᱟ, ᱢᱟ ᱱᱚᱣᱟ ᱟᱢ ᱛᱚᱨᱡᱚᱢᱟᱭ ᱢᱮ᱾ ᱚᱱᱠᱟ ᱞᱮ ᱠᱟᱹᱢᱤ ᱠᱟᱱᱟ᱾ ᱠᱩᱞᱤᱭᱮ ᱠᱟᱱᱟ, ᱢᱮᱛᱟᱭ ᱠᱟᱹᱱᱟᱹᱧ, "ᱜᱚᱢᱠᱮ, ᱟᱪᱪᱷᱟ, ᱱᱚᱣᱟ ᱯᱷᱳᱱ ᱨᱮᱛᱚ ᱚᱞᱪᱤᱠᱤ ᱵᱟᱝ ᱜᱟᱱᱚᱜ ᱠᱟᱱᱟ, ᱜᱟᱱᱚᱜᱼᱟ ᱥᱮ ᱵᱟᱝᱟ?" ᱟᱫᱚ ᱞᱟᱹᱭ, "ᱵᱟᱹᱵᱩ, ᱱᱚᱣᱟ ᱫᱚ ᱵᱮᱯᱟᱨ ᱵᱟᱝ ᱠᱟᱱᱟ, ᱢᱤᱫ ᱵᱮᱲᱟ ᱨᱮᱱᱟᱜ ᱠᱟᱹᱢᱤ᱾" ᱛᱮᱦᱮᱧᱟᱜ ᱱᱚᱣᱟ ᱵᱮᱛᱠᱩᱸᱫᱽᱨᱤ ᱡᱮᱜᱮᱛ ᱵᱤᱨᱫᱟᱹᱜᱟᱲ ᱨᱮᱭᱟᱜ ᱫᱩᱯᱲᱩᱵ ᱠᱟᱸᱫᱷᱟ ᱨᱮ ᱵᱷᱟᱨᱚᱛ ᱡᱟᱠᱟᱛ ᱥᱟᱱᱛᱟᱲ ᱥᱮᱢᱞᱮᱫ ᱟᱨ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱯᱟᱦᱴᱟ ᱠᱷᱚᱱ ᱵᱚᱸᱜᱟ ᱛᱟᱞᱟ ᱟᱠᱟᱱ ᱤᱧᱡᱤᱱᱤᱭᱟᱨ ᱠᱩᱢᱟᱨ ᱦᱮᱢᱵᱨᱚᱢ ᱜᱚᱢᱠᱮᱭᱟᱜ ᱦᱚᱢᱚᱨ ᱦᱟᱞᱟᱝ ᱟᱠᱷᱲᱟ ᱨᱮ ᱯᱟᱨᱥᱮᱛ ᱜᱚᱢᱠᱮ, ᱚᱲᱟᱜ ᱦᱚᱲ ᱠᱚ ᱟᱨ ᱟᱭᱢᱟ ᱡᱮᱞᱟ ᱯᱟᱦᱴᱟ ᱥᱮᱫ ᱠᱷᱚᱱ ᱥᱮᱴᱮᱨ ᱟᱠᱟᱱ ᱟᱨ ᱪᱟᱸᱜᱟ ᱥᱮᱫ ᱠᱷᱚᱱ ᱥᱮᱴᱮᱨ ᱟᱠᱟᱱ ᱥᱟᱱᱟᱢ ᱢᱟᱹᱱᱟᱱ ᱜᱚᱢᱠᱮ ᱠᱚ, ᱜᱚᱢᱠᱮᱭᱟᱱᱤ ᱠᱚ, ᱤᱧ ᱯᱟᱦᱴᱟ ᱥᱮᱫ ᱠᱷᱚᱱ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ᱾ ᱟᱫᱚ ᱛᱮᱦᱮᱧ ᱫᱚ ᱢᱤᱫᱴᱟᱝ ᱫᱩᱠ ᱨᱮᱭᱟᱜ ᱠᱟᱛᱷᱟ ᱠᱟᱱ ᱜᱮᱭᱟ᱾ ᱱᱚᱣᱟ ᱵᱤᱨᱫᱟᱹᱜᱟᱲ ᱰᱟᱹᱦᱤ ᱨᱮᱫᱚ ᱤᱧ ᱫᱩᱧ ᱦᱮᱡ ᱟᱠᱟᱱᱟ ᱥᱮᱧ ᱧᱮᱞ ᱟᱠᱟᱫᱟ 1993 ᱥᱟᱞ ᱠᱷᱚᱱ᱾ 1993 ᱥᱟᱞ ᱠᱷᱚᱱ ᱛᱮᱦᱮᱧ ᱫᱷᱟᱹᱨᱤᱡ ᱢᱤᱫ ᱞᱮᱛᱟᱲ ᱜᱮ ᱦᱮᱡ ᱟᱠᱟ ᱢᱤᱱᱟᱹᱧᱟ ᱥᱮ ᱠᱟᱹᱢᱤ ᱠᱚᱧ ᱧᱮᱞᱮᱫ ᱜᱮᱭᱟ᱾ ᱟᱹᱰᱤᱜᱟᱱ ᱱᱚᱝᱠᱟ ᱜᱮ ᱟᱵᱚᱨᱮᱱ ᱜᱟᱹᱠᱷᱩᱲᱟᱱ ᱠᱚ, ᱡᱮᱞᱮᱠᱟ ᱠᱩᱥᱟᱹᱞ ᱵᱟᱥᱠᱮ ᱦᱚᱸᱧ ᱧᱮᱞ ᱛᱤᱭᱳᱜ ᱟᱠᱟᱫᱮᱭᱟ, ᱵᱟᱹᱵᱩᱨᱟᱢ ᱦᱟᱸᱥᱫᱟ ᱦᱚᱸᱧ ᱧᱮᱞ ᱛᱤᱭᱳᱜ ᱟᱠᱟᱫᱮᱭᱟ, ᱥᱤᱨᱚᱱ ᱢᱩᱨᱢᱩᱧ ᱧᱮᱞ ᱟᱠᱟᱫᱮᱭᱟ, ᱵᱳᱭᱫᱚᱱᱟᱛᱷ ᱢᱟᱱᱰᱤᱧ ᱧᱮᱞ ᱟᱠᱟᱫᱮᱭᱟ, ᱵᱳᱭᱫᱚᱱᱟᱛᱷ ᱥᱚᱨᱮᱱᱤᱧ ᱧᱮᱞ ᱟᱠᱟᱫᱮᱭᱟ, ᱟᱨᱦᱚᱸ ᱱᱚᱝᱠᱟ ᱟᱭᱢᱟ ᱜᱚᱢᱠᱮ ᱠᱚ ᱟᱵᱚᱨᱮᱱ ᱡᱚᱛᱚ ᱢᱤᱫ ᱢᱤᱫ ᱛᱮᱠᱚ ᱫᱟᱱᱟᱝ ᱠᱟᱱᱟ᱾ ᱱᱚᱜᱼᱚᱭ ᱛᱮᱦᱮᱧ ᱡᱟᱦᱟᱸᱴᱟᱜ ᱚᱲᱟᱜ ᱨᱮᱵᱚᱱ ᱫᱩᱲᱩᱵ ᱟᱠᱟᱱ ᱫᱚ, ᱱᱚᱣᱟ ᱨᱮᱱᱟᱜ ᱮᱛᱚᱦᱚᱵ ᱠᱷᱚᱱ ᱱᱚᱣᱟ ᱢᱩᱪᱟᱹᱫ ᱦᱟᱹᱵᱤᱡ, ᱥᱟᱶᱛᱮ ᱱᱚᱣᱟ ᱯᱟᱦᱴᱟ ᱨᱮ ᱢᱤᱫᱴᱟᱝ ᱢᱟᱨᱟᱝ ᱡᱟᱦᱟᱸ ᱫᱟᱞᱟᱱ ᱢᱮᱱᱟᱜ ᱛᱟᱵᱚᱱ ᱫᱚ, ᱚᱱᱟ ᱨᱮᱱᱟᱜ ᱵᱩᱱᱤᱭᱟᱹᱫ ᱛᱟᱲᱟᱣ ᱠᱷᱚᱱ ᱱᱤᱛᱚᱜ ᱰᱷᱟᱹᱞᱟᱹᱭ ᱢᱩᱪᱟᱹᱫ ᱠᱟᱛᱮ ᱛᱮᱦᱮᱧ ᱡᱟᱦᱟᱸ ᱛᱤᱸᱜᱩ ᱠᱮᱴᱮᱡ ᱟᱠᱟᱱ ᱫᱚ, ᱱᱚᱣᱟ ᱫᱷᱟᱹᱨᱤᱡ ᱛᱮ ᱛᱮᱦᱮᱧ ᱡᱟᱦᱟᱸᱭᱟᱜ ᱠᱟᱛᱷᱟ ᱵᱚᱱ ᱞᱟᱹᱭᱮᱫ ᱫᱚ, ᱩᱱᱤ ᱜᱚᱢᱠᱮᱭᱟᱜ ᱮᱱᱮᱢ ᱢᱮᱱᱟᱜᱼᱟ᱾ ᱟᱫᱚ ᱱᱩᱭ ᱜᱚᱢᱠᱮ ᱫᱚ ᱦᱟᱱᱮ ᱜᱤᱫᱽᱨᱟᱹ ᱠᱷᱚᱱᱟᱜ ᱜᱮ ᱱᱚᱰᱮᱧ ᱦᱮᱡ ᱟᱠᱟᱱᱟ, ᱩᱱ ᱠᱷᱚᱱᱟᱜ ᱜᱤᱧ ᱧᱮᱞ ᱟᱠᱟᱫ ᱠᱚᱣᱟ᱾ ᱢᱮᱱᱠᱷᱟᱱ ᱥᱟᱹᱨᱤᱭᱟᱜ ᱫᱚ ᱪᱮᱫ, ᱤᱧ ᱫᱚ ᱫᱚᱢᱮ ᱥᱩᱨ ᱨᱮ ᱵᱟᱹᱧ ᱥᱮᱴᱮᱨ ᱫᱟᱲᱮ ᱠᱟᱣᱫᱟ᱾ ᱚᱱᱟ ᱵᱚᱛᱚᱨᱚᱜ ᱛᱟᱦᱮᱸᱫ ᱤᱧ, ᱚᱱᱛᱮᱨᱤᱡ ᱦᱚᱲ ᱠᱟᱱᱟ ᱠᱚ, ᱪᱮᱫ ᱞᱮᱠᱟᱛᱮᱢ ᱨᱚᱲᱟ, ᱯᱟᱪᱮ ᱪᱮᱫ ᱠᱚ ᱢᱚᱱᱮᱭᱟ, ᱱᱚᱝᱠᱟᱧ ᱢᱚᱱᱮ ᱡᱚᱝ ᱛᱟᱦᱮᱸᱫ ᱤᱧ ᱛᱮ᱾ ᱟᱠᱚ ᱫᱚ ᱪᱮᱫ ᱦᱚᱸ ᱵᱟᱠᱚ ᱢᱮᱱ ᱠᱟᱣᱫᱤᱧᱟ, ᱟᱠᱚ ᱫᱚ ᱡᱷᱚᱛᱚ ᱜᱮ ᱟᱹᱰᱤ ᱱᱟᱯᱟᱭ ᱵᱮᱵᱚᱦᱟᱨ ᱛᱟᱠᱚ᱾ ᱟᱫᱚ ᱱᱩᱭ ᱜᱚᱢᱠᱮᱧ ᱧᱮᱞ ᱟᱠᱟᱫᱮᱭᱟ, ᱟᱭᱟᱜ ᱡᱟᱦᱟᱸ ᱠᱟᱹᱢᱤ ᱠᱚ, ᱫᱚᱢᱮ ᱵᱟᱭ ᱨᱚᱲᱟ, ᱡᱟᱦᱟᱸᱭ ᱠᱟᱹᱢᱤᱭᱟ, ᱱᱤᱠᱷᱩᱛᱮ ᱠᱟᱹᱢᱤᱭᱟ᱾ ᱡᱷᱟᱲᱜᱨᱟᱢ ᱨᱮᱱᱟᱜ ᱥᱮᱢᱞᱮᱫ ᱚᱯᱷᱤᱥ ᱨᱮ ᱢᱤᱫ ᱫᱷᱟᱣ ᱫᱩᱲᱩᱵ ᱦᱩᱭ ᱠᱟᱱᱟ᱾ ᱚᱱᱟ ᱥᱤᱞᱮᱵᱟᱥ ᱠᱚᱞᱮ ᱵᱮᱱᱟᱣ ᱮᱫᱟ᱾ ᱥᱤᱞᱮᱵᱟᱥ ᱞᱮ ᱵᱮᱱᱟᱣ ᱮᱫᱟ ᱢᱟᱱᱮ ᱪᱮᱫ ᱞᱮᱠᱟ? ᱥᱟᱱᱛᱟᱲᱤ ᱢᱤᱰᱤᱭᱟᱢ ᱮᱦᱚᱵᱚᱜᱼᱟ ᱦᱟᱸᱜ, 2008 ᱥᱟᱞ ᱨᱮᱱᱟᱜ ᱢᱟᱲᱟᱝ ᱨᱮᱱᱟᱜ ᱠᱟᱛᱷᱟ ᱠᱟᱱᱟ᱾ ᱩᱱ ᱥᱚᱢᱚᱭ ᱡᱷᱚᱛᱚ ᱞᱮ ᱦᱟᱹᱴᱤᱧ ᱠᱟᱣᱱᱟ, ᱢᱟ ᱱᱚᱣᱟ ᱵᱟᱝᱞᱟ ᱨᱮᱱᱟᱜ ᱥᱤᱞᱮᱵᱟᱥ ᱧᱮᱞ ᱢᱮ ᱪᱮᱫ ᱞᱮᱠᱟ ᱢᱮᱱᱟᱜᱼᱟ, ᱢᱟ ᱱᱚᱣᱟ ᱟᱢ ᱛᱚᱨᱡᱚᱢᱟᱭ ᱢᱮ, ᱱᱚᱜᱼᱚ ᱱᱚᱝᱠᱟ ᱞᱮ ᱠᱟᱹᱢᱤ ᱠᱟᱱᱟ ᱦᱟᱸᱜ᱾ ᱟᱫᱚ ᱩᱱᱜᱤᱧ ᱠᱩᱞᱤᱭᱮ ᱠᱟᱱᱟ, ᱢᱮᱛᱟᱭ ᱠᱟᱹᱱᱟᱹᱧ, "ᱜᱚᱢᱠᱮ, ᱟᱪᱪᱷᱟ, ᱱᱚᱣᱟ ᱯᱷᱳᱱ ᱨᱮᱛᱚ ᱚᱞᱪᱤᱠᱤ ᱵᱟᱝ ᱜᱟᱱᱚᱜ ᱠᱟᱱᱟ, ᱜᱟᱱᱚᱜᱼᱟ ᱥᱮ ᱵᱟᱝᱟ?" ᱟᱫᱚ ᱞᱟᱹᱭ, "ᱵᱟᱹᱵᱩ, ᱱᱚᱣᱟ ᱫᱚ ᱵᱮᱯᱟᱨ ᱵᱟᱝ ᱠᱟᱱᱟ, ᱢᱤᱫ ᱵᱮᱲᱟ ᱨᱮᱱᱟᱜ ᱠᱟᱹᱢᱤ᱾" ᱟᱫᱚᱧ ᱢᱮᱛᱟᱭ ᱠᱟᱱᱟ, "ᱛᱟᱦᱚᱞᱮ ᱵᱟᱝ ᱜᱟᱱᱚᱜ ᱠᱟᱱ ᱫᱚ?" ᱞᱟᱹᱭᱫᱟ, "ᱜᱟᱱᱚᱜᱼᱟ ᱦᱟᱸᱜ, ᱢᱟᱥᱮ ᱠᱟᱞᱚᱢ ᱥᱟᱛᱚᱢ ᱠᱷᱟᱱ ᱯᱮ ᱧᱟᱢᱟ, ᱠᱟᱹᱢᱤ ᱪᱟᱞᱟᱜ ᱠᱟᱱᱟ᱾" ᱟᱨ ᱥᱟᱹᱨᱤᱜᱮ ᱫᱚᱥᱟᱨ ᱥᱮᱨᱢᱟ ᱠᱷᱟᱱ ᱜᱮ ᱧᱮᱞ ᱮᱱᱟ ᱡᱮ ᱚᱱᱟ ᱫᱚ ᱜᱟᱱ ᱟᱠᱟᱱᱟ᱾ ᱚᱱᱟ ᱫᱚ ᱟᱭᱟᱜ ᱠᱟᱹᱢᱤ ᱠᱟᱱ ᱜᱮᱭᱟ᱾ ᱡᱟᱦᱟᱸ ᱥᱚᱯᱷᱴᱣᱮᱭᱟᱨ ᱨᱮᱱᱟᱜ ᱡᱟᱦᱟᱸ ᱠᱟᱛᱷᱟ ᱵᱚᱱ ᱞᱟᱹᱭᱮᱫ ᱫᱚ, ᱱᱩᱭ ᱜᱚᱢᱠᱮ ᱜᱮ ᱯᱳᱭᱞᱳ ᱩᱛᱟᱹᱨ ᱥᱟᱱᱛᱟᱲᱤ ᱚᱞᱪᱤᱠᱤ ᱨᱮᱱᱟᱜ ᱥᱚᱯᱷᱴᱣᱮᱭᱟᱨ ᱮ ᱵᱮᱱᱟᱣ ᱞᱮᱫᱟ᱾ ᱟᱨ ᱱᱤᱛᱚᱜ ᱫᱚ ᱟᱹᱰᱤ ᱰᱮᱵᱷᱞᱚᱯ ᱠᱟᱱᱟ ᱥᱮ ᱮᱴᱟᱜ ᱦᱚᱲ ᱠᱚ ᱠᱟᱹᱢᱤᱭᱮᱫ ᱛᱟᱵᱚᱱᱟ, ᱞᱟᱦᱟ ᱪᱟᱞᱟᱜ ᱠᱟᱱᱟ᱾ ᱮᱱᱠᱷᱟᱱ ᱮᱛᱚᱦᱚᱵ ᱫᱚ ᱱᱩᱭ ᱜᱮ ᱠᱟᱱᱟᱭ᱾ ᱟᱫᱚ ᱱᱩᱭ ᱫᱚ ᱚᱞᱪᱤᱠᱤ ᱨᱮᱱ ᱫᱩᱞᱟᱹᱲᱤᱭᱟᱹ ᱞᱮᱠᱟ ᱛᱮᱫᱚ ᱱᱚᱰᱮ ᱦᱟᱸᱜ ᱤᱧ ᱧᱮᱞᱮᱫ ᱠᱟᱱᱟ ᱵᱟᱨᱭᱟ ᱦᱚᱲ᱾ ᱢᱤᱫᱴᱟᱝ ᱫᱚ ᱱᱚᱣᱟ ᱢᱮᱫᱽᱱᱤᱯᱩᱨ ᱡᱮᱞᱟ ᱨᱤᱱᱤᱡ ᱡᱟᱦᱟᱸᱭ ᱫᱚ ᱯᱨᱮᱥᱤᱰᱮᱱᱴ ᱮ ᱛᱟᱦᱮᱸ ᱠᱟᱱ ᱫᱚ ᱵᱚᱸᱜᱟ ᱛᱟᱞᱟ ᱟᱠᱟᱱ ᱠᱟᱹᱱᱟᱹᱭᱞᱟᱞ ᱴᱩᱰᱩ᱾ ᱱᱚᱜᱼᱚ ᱱᱚᱣᱟ ᱥᱟᱱᱛᱟᱲᱤ ᱯᱟᱹᱨᱥᱤ ᱚᱞᱪᱤᱠᱤ ᱯᱟᱥᱱᱟᱣ ᱞᱟᱹᱜᱤᱫ ᱛᱮᱜᱮ ᱢᱤᱫᱴᱟᱝ ᱯᱳᱥᱴ ᱚᱯᱷᱤᱥ ᱨᱮ ᱠᱟᱹᱢᱤ ᱠᱷᱟᱹᱛᱤᱨ ᱛᱮ ᱩᱱᱤ ᱫᱚ ᱯᱨᱮᱥ ᱦᱚᱸᱭ ᱵᱟᱹᱭᱥᱟᱹᱣ ᱠᱮᱫᱟ, ᱚᱯᱷᱥᱮᱴ ᱯᱨᱮᱥ, ᱥᱤᱫᱩ ᱠᱟᱹᱱᱦᱩ ᱚᱯᱷᱥᱮᱴ ᱯᱨᱮᱥ᱾ ᱱᱤᱛᱚᱜ ᱚᱱᱟ ᱪᱚ ᱵᱟᱝ ᱪᱟᱞᱟᱜ ᱠᱟᱱᱟ᱾ ᱢᱮᱱᱠᱷᱟᱱ ᱛᱤᱱᱟᱹᱜ ᱜᱟᱱ ᱜᱚᱨᱚᱡᱽ ᱟᱨ ᱫᱩᱞᱟᱹᱲ ᱛᱟᱦᱮᱸ ᱞᱮᱱᱠᱷᱟᱱ ᱫᱚ ᱢᱤᱫᱴᱟᱝ ᱚᱯᱷᱥᱮᱴ ᱯᱨᱮᱥ ᱮ ᱵᱟᱹᱭᱥᱟᱹᱣ ᱛᱮ ᱚᱱᱟ ᱜᱩᱨᱩ ᱜᱚᱢᱠᱮᱭᱟᱜ ᱯᱩᱛᱷᱤ ᱠᱚ ᱥᱮ ᱟᱭᱟᱜ ᱯᱩᱛᱷᱤ ᱯᱚᱛᱚᱵ ᱠᱚᱭ ᱪᱷᱟᱯᱟ ᱩᱰᱩᱠ ᱛᱮ ᱫᱤᱥᱚᱢ ᱨᱮ ᱯᱟᱥᱱᱟᱣᱟ᱾ ᱴᱷᱤᱠ ᱚᱱᱠᱟ ᱜᱮ ᱚᱱᱟ ᱠᱩᱱᱟᱹᱨ ᱵᱟᱹᱵᱩ ᱦᱚᱸᱧ ᱧᱮᱞ ᱟᱠᱟᱫᱮᱭᱟ ᱡᱮ ᱢᱟᱨᱥᱟᱞ ᱠᱚᱢᱯᱤᱭᱩᱴᱟᱨ ᱯᱨᱮᱥ, ᱚᱯᱷᱥᱮᱴ ᱯᱨᱮᱥ ᱱᱤᱛ ᱦᱚᱸ ᱢᱮᱱᱟᱜ ᱜᱮᱭᱟ, ᱪᱟᱞᱟᱜ ᱠᱟᱱ ᱜᱮᱭᱟ ᱟᱨ ᱪᱟᱞᱟᱜ ᱢᱟ᱾ ᱱᱚᱣᱟ ᱜᱮ ᱱᱮᱦᱚᱨ ᱫᱚ, ᱡᱚᱛᱚ ᱠᱚᱛᱮ ᱜᱚᱲᱚ ᱜᱚᱯᱚᱲᱚ ᱛᱮᱵᱚᱱ ᱪᱟᱞᱟᱣ ᱦᱚᱪᱚᱭ ᱜᱮᱭᱟ᱾ ᱟᱫᱚ ᱱᱚᱣᱟ ᱢᱟᱨᱥᱟᱞ ᱚᱯᱷᱥᱮᱴ ᱯᱨᱮᱥ ᱱᱚᱜᱼᱚᱭ ᱡᱮ ᱵᱮᱱᱟᱣᱮᱱ ᱫᱚ, ᱱᱚᱣᱟ ᱫᱚ ᱟᱭᱟᱜ ᱵᱮᱵᱽᱥᱟᱭᱤ ᱥᱟᱨᱛᱷᱚ ᱫᱚ ᱵᱟᱝ ᱠᱟᱱᱟ᱾ ᱛᱮᱦᱮᱧ ᱡᱩᱫᱤ ᱱᱚᱝᱠᱟᱱ ᱯᱨᱮᱥ ᱠᱚ ᱵᱟᱝ ᱛᱟᱦᱮᱱ ᱛᱟᱵᱚᱱᱟ, ᱡᱩᱫᱤ ᱱᱚᱝᱠᱟᱱ ᱦᱚᱲ ᱠᱚ ᱟᱵᱚᱨᱮᱱ ᱵᱟᱠᱚ ᱞᱟᱦᱟ ᱦᱤᱡᱩᱜᱼᱟ, ᱢᱟᱥᱮ ᱚᱞᱪᱤᱠᱤ ᱵᱚᱱ ᱞᱟᱦᱟᱭᱟ ᱪᱮᱫ ᱞᱮᱠᱟ ᱠᱟᱛᱮ? ᱥᱟᱱᱛᱟᱲᱤ ᱯᱟᱹᱨᱥᱤ ᱵᱚᱱ ᱞᱟᱦᱟᱭᱟ ᱪᱮᱫ ᱞᱮᱠᱟ ᱠᱟᱛᱮ? ᱥᱟᱱᱛᱟᱲᱤ ᱢᱤᱰᱤᱭᱟᱢ ᱡᱚᱠᱷᱚᱱ ᱮᱦᱚᱵ ᱞᱟᱹᱜᱤᱫᱚᱜ ᱠᱟᱱᱟ, ᱚᱱᱟ ᱯᱩᱛᱷᱤ ᱠᱚ ᱪᱷᱟᱯᱟ ᱞᱟᱹᱜᱤᱫᱚᱜ ᱠᱟᱱᱟ, ᱪᱷᱟᱯᱟᱜᱼᱟ, ᱚᱠᱟᱨᱮ ᱪᱷᱟᱯᱟᱜᱼᱟ? ᱚᱱᱟ ᱢᱟᱲᱟᱝ ᱥᱟᱱᱛᱟᱲᱤ ᱞᱮᱝᱜᱩᱭᱮᱡᱽ ᱥᱟᱵᱡᱮᱠᱴ, ᱡᱟᱦᱟᱸ ᱫᱚ 9, 10, 11, 12 ᱨᱮᱱᱟᱜ ᱯᱟᱲᱦᱟᱣ ᱢᱟᱞᱟ, ᱱᱚᱰᱮ ᱠᱷᱚᱱ ᱜᱮ ᱪᱷᱟᱯᱟ ᱞᱮᱱᱟ᱾ ᱟᱭᱟᱜ ᱡᱟᱦᱟᱸ ᱥᱚᱯᱷᱴᱣᱮᱭᱟᱨ, ᱟᱭᱟᱜ ᱡᱟᱦᱟᱸ ᱚᱱᱟ ᱚᱞ ᱥᱠᱨᱤᱯᱴ ᱠᱚ, ᱟᱭᱟᱜ ᱚᱱᱟ ᱥᱠᱨᱤᱯᱴ ᱛᱮᱜᱮ ᱪᱷᱟᱯᱟ ᱟᱠᱟᱱᱟ ᱯᱳᱭᱞᱳ᱾ ᱟᱭᱟᱜ ᱡᱟᱦᱟᱸ ᱯᱷᱚᱱᱴ ᱮ ᱵᱮᱱᱟᱣ ᱞᱮᱫ ᱫᱚ, ᱚᱱᱟ ᱠᱷᱚᱱ ᱜᱮ ᱪᱷᱟᱯᱟ ᱟᱠᱟᱱᱟ᱾ ᱤᱱᱟᱹ ᱛᱟᱭᱚᱢ ᱥᱟᱱᱛᱟᱲ ᱢᱤᱰᱤᱭᱟᱢ ᱡᱟᱦᱟᱸ ᱮᱦᱚᱵᱚᱜ ᱠᱟᱱ ᱫᱚ, ᱩᱱ ᱚᱠᱛᱚ ᱨᱮ ᱡᱟᱦᱟᱸ ᱛᱤᱱᱟᱹᱜ ᱯᱩᱛᱷᱤ ᱠᱚ, ᱯᱚᱛᱚᱵ ᱠᱚ, ᱡᱚᱛᱚ ᱱᱚᱰᱮ ᱠᱷᱚᱱ ᱪᱷᱟᱯᱟ ᱟᱠᱟᱱᱟ᱾ ᱟᱨ ᱚᱱᱠᱟᱜᱮ ᱡᱟᱦᱟᱸ 2016 ᱥᱟᱞ ᱨᱮ ᱠᱚ ᱥᱟᱱᱛᱟᱲᱤ ᱢᱤᱰᱤᱭᱟᱢ ᱨᱮᱱ ᱜᱤᱫᱽᱨᱟᱹ ᱠᱚ 2018 ᱥᱟᱞ ᱨᱮ ᱢᱟᱫᱽᱫᱷᱚᱢᱤᱠ ᱠᱚ ᱮᱢ ᱫᱚ ᱦᱟᱸᱜ, ᱩᱱᱠᱩ ᱠᱳᱪᱤᱝ ᱠᱚ ᱞᱟᱹᱜᱤᱫ ᱛᱮ ᱡᱷᱟᱲᱜᱨᱟᱢ ᱨᱮᱱᱟᱜ ᱳᱭᱮᱥᱴ ᱮᱱᱰ ᱦᱟᱭ ᱥᱠᱩᱞ ᱨᱮ ᱡᱟᱦᱟᱸ ᱯᱳᱭᱞᱳ ᱩᱛᱟᱹᱨ ᱠᱳᱪᱤᱝ ᱥᱟᱯᱲᱟᱣ ᱞᱮᱱ ᱫᱚ, ᱚᱱᱟ ᱨᱮ ᱡᱷᱚᱛᱚ ᱠᱷᱚᱱ ᱢᱟᱱᱮ ᱠᱮᱴᱮᱡ ᱢᱚᱱᱮᱛᱮ ᱡᱟᱦᱟᱸᱭ ᱠᱟᱹᱢᱤ ᱞᱮᱫ ᱫᱚ, ᱩᱱᱤ ᱫᱚ ᱦᱩᱭᱩᱜ ᱠᱟᱱᱟ ᱱᱩᱭ ᱟᱵᱚᱱᱤᱡ ᱤᱧᱡᱤᱱᱤᱭᱟᱨ ᱥᱮ ᱢᱟᱨᱮᱱ ᱮᱢᱯᱤ ᱜᱚᱢᱠᱮ ᱵᱚᱸᱜᱟ ᱛᱟᱞᱟ ᱟᱠᱟᱱ ᱠᱩᱱᱟᱹᱨ ᱦᱮᱢᱵᱨᱚᱢ᱾ ᱚᱱᱟᱨᱮ ᱩᱱᱤ ᱞᱟᱹᱭ ᱞᱮᱫᱟ, ᱟᱞᱮ ᱥᱩᱨ ᱠᱷᱚᱱᱞᱮ ᱠᱟᱹᱢᱤ ᱠᱟᱫᱟ, ᱜᱚᱲᱚ ᱠᱟᱣᱫᱮᱭᱟᱞᱮ᱾ ᱚᱱᱮ ᱡᱟᱦᱟᱸᱧ ᱞᱟᱹᱭᱮᱫ ᱛᱟᱦᱮᱸᱫ ᱫᱚ, ᱵᱟᱹᱧ ᱥᱮᱴᱮᱨ ᱫᱟᱲᱮᱭᱟᱜᱼᱟ, ᱤᱱᱟᱹᱜ ᱛᱮᱫᱚ ᱟᱡ ᱥᱟᱞᱟᱜ ᱤᱧ ᱥᱮᱴᱮᱨ ᱜᱚᱫ ᱟᱠᱟᱱᱟ, ᱢᱟᱱᱮ ᱥᱩᱨ ᱧᱚᱜ ᱤᱧ ᱥᱮᱴᱮᱨ ᱟᱠᱟᱱᱟ᱾ ᱡᱟᱦᱟᱸ ᱨᱮᱜᱮ ᱞᱟᱹᱭ ᱠᱟᱫᱟᱭ, "ᱫᱳᱥ ᱚᱸᱰᱮ ᱪᱟᱞᱟᱜ ᱯᱮ, ᱪᱟᱣᱞᱮ ᱟᱹᱜᱩᱭ ᱯᱮ, ᱫᱳᱥ ᱪᱟᱞᱟᱜ ᱯᱮ, ᱚᱸᱰᱮ ᱠᱷᱚᱱ ᱥᱩᱱᱩᱢ ᱟᱹᱜᱩᱭ ᱯᱮ", ᱤᱧ ᱞᱟᱹᱭ ᱠᱟᱫ ᱠᱚᱣᱟ᱾ ᱪᱟᱞᱟᱣ ᱠᱟᱛᱮ ᱞᱮ ᱟᱹᱜᱩ ᱠᱟᱫᱟ᱾ ᱱᱚᱝᱠᱟ ᱠᱟᱛᱮ ᱱᱚᱜᱼᱚᱭ ᱠᱟᱹᱢᱤ ᱦᱩᱭ ᱠᱟᱱᱟ ᱮᱦᱚᱵ ᱫᱚ᱾ ᱟᱨ ᱚᱱᱟᱜᱮ ᱛᱮᱦᱮᱧ ᱱᱚᱜᱼᱚᱭ ᱵᱟᱸᱠᱩᱲᱟ ᱡᱮᱞᱟ ᱥᱮ ᱯᱩᱨᱩᱞᱤᱭᱟᱹ ᱡᱮᱞᱟ ᱱᱩᱠᱩ ᱢᱟᱹᱡᱷᱤ ᱯᱟᱨᱜᱟᱱᱟ ᱢᱚᱦᱚᱞ ᱥᱮ ᱳᱭᱮᱥᱴ ᱵᱮᱝᱜᱚᱞ ᱥᱟᱱᱛᱟᱲ ᱴᱤᱪᱟᱨᱥ ᱮᱥᱳᱥᱤᱭᱮᱥᱚᱱ ᱱᱚᱜᱼᱚᱭ ᱵᱚᱪᱷᱚᱨ ᱜᱮ ᱚᱱᱟ ᱯᱩᱡᱟᱹ ᱪᱷᱩᱴᱤ ᱨᱮ ᱡᱟᱦᱟᱸ ᱠᱳᱪᱤᱝ ᱠᱚ ᱠᱚᱨᱟᱣᱮᱫ ᱜᱮᱭᱟ, ᱚᱱᱟ ᱠᱟᱱ ᱜᱮᱭᱟ᱾ ᱟᱫᱚ ᱱᱚᱜᱼᱚ ᱱᱚᱝᱠᱟ ᱠᱟᱛᱮ ᱠᱟᱹᱢᱤ ᱮᱦᱚᱵ ᱟᱠᱟᱱᱟ, ᱠᱟᱹᱢᱤ ᱪᱟᱞᱟᱣ ᱟᱠᱟᱱᱟ᱾ ᱟᱫᱚ ᱱᱩᱭ ᱫᱚ ᱱᱚᱜᱼᱚᱭ ᱥᱟᱱᱛᱟᱲᱤ ᱢᱤᱰᱤᱭᱟᱢ ᱡᱟᱦᱟᱸ ᱮᱦᱚᱵ ᱮᱱ ᱛᱟᱵᱚ ᱫᱚ, ᱥᱟᱱᱛᱟᱲᱤ ᱢᱤᱰᱤᱭᱟᱢ ᱨᱮᱱᱟᱜ ᱥᱟᱭᱮᱱᱥ ᱨᱮᱱᱟᱜ ᱡᱟᱦᱟᱸ ᱛᱤᱱᱟᱹᱜ ᱯᱩᱛᱷᱤ ᱠᱚ, ᱡᱟᱦᱟᱸ ᱴᱨᱟᱱᱥᱞᱮᱴ ᱦᱩᱭ ᱟᱠᱟᱱ ᱫᱚ, ᱛᱚᱨᱡᱚᱢᱟ ᱦᱩᱭ ᱟᱠᱟᱱ ᱫᱚ, ᱡᱚᱛᱚ ᱟᱭᱟᱜ ᱠᱟᱹᱢᱤ ᱠᱟᱱ ᱛᱟᱭᱟ᱾ ᱢᱟᱱᱮ ᱮᱞᱠᱷᱟ ᱵᱚᱱ ᱞᱟᱹᱭ, ᱟᱨ ᱵᱟᱝ ᱡᱤᱣᱤᱭᱟᱱ ᱥᱟᱬᱮᱥ, ᱵᱤᱱ ᱡᱤᱣᱤᱭᱟᱱ ᱥᱟᱬᱮᱥ, ᱱᱚᱜᱼᱚ ᱱᱚᱣᱟ ᱠᱚ ᱡᱟᱦᱟᱸ ᱠᱮᱴᱮᱡ ᱠᱮᱴᱮᱡ ᱥᱟᱛᱟᱢ ᱠᱚ ᱟᱡ ᱦᱚᱛᱮ ᱛᱮᱜᱮ ᱦᱩᱭ ᱠᱟᱱᱟ᱾ ᱟᱫᱚ ᱱᱩᱱᱟᱹᱜ ᱜᱟᱱ ᱠᱟᱹᱢᱤ ᱠᱟᱱ ᱛᱟᱭᱟ, ᱟᱹᱰᱤ ᱜᱟᱱ ᱠᱟᱹᱢᱤ ᱠᱟᱱ ᱛᱟᱭᱟ, ᱢᱮᱱᱠᱷᱟᱱ ᱩᱱᱟᱹᱜ ᱠᱟᱹᱢᱤ ᱫᱚ ᱱᱚᱰᱮ ᱦᱟᱸᱜ ᱵᱟᱹᱧ ᱞᱟᱹᱭ ᱢᱩᱪᱟᱹᱫ ᱫᱟᱲᱮᱭᱟᱜᱼᱟ᱾ ᱟᱫᱚ ᱱᱚᱰᱮ ᱵᱮᱛᱠᱩᱸᱫᱽᱨᱤ ᱰᱟᱹᱦᱤ ᱪᱮᱛᱟᱱ ᱨᱮ ᱡᱟᱦᱟᱸ ᱠᱟᱹᱢᱤ ᱨᱮᱭᱟᱜ ᱠᱟᱛᱷᱟ, ᱱᱚᱜᱼᱚᱭ ᱵᱚᱱ ᱧᱮᱞᱮᱫ ᱜᱮᱭᱟ, ᱫᱤᱥᱚᱢ ᱦᱚᱲᱟᱜ ᱜᱤᱰᱤ ᱡᱟᱨᱟ ᱴᱟᱠᱟ ᱛᱮ ᱱᱮᱜᱼᱮ ᱱᱤᱱᱟᱹᱜ ᱵᱚᱱ ᱠᱟᱹᱢᱤ ᱫᱟᱲᱮ ᱠᱟᱣᱫᱟ᱾ ᱥᱚᱨᱠᱟᱨᱤ ᱜᱚᱲᱚ ᱜᱚᱯᱚᱲᱚ ᱞᱮᱠᱟᱛᱮ ᱱᱚᱰᱮ ᱵᱚᱱ ᱠᱷᱚᱡᱽ ᱞᱮᱱᱟ᱾ ᱛᱟᱦᱞᱮ ᱱᱩᱭ ᱴᱷᱮᱱ ᱢᱤᱫ ᱫᱷᱟᱣ ᱪᱟᱞᱟᱣ ᱦᱩᱭ ᱞᱮᱱᱟ᱾ ᱤᱧᱤᱧ ᱛᱟᱦᱮᱸ ᱠᱟᱱᱟ, ᱠᱟᱫᱩ ᱵᱟᱹᱵᱩᱭ ᱛᱟᱦᱮᱸ ᱠᱟᱱᱟ, ᱚᱢᱚᱞ ᱵᱟᱹᱵᱩᱭ ᱛᱟᱦᱮᱸ ᱠᱟᱱᱟ, ᱟᱨ ᱢᱚᱱᱰᱚᱞ ᱥᱚᱨᱮᱱ ᱵᱟᱹᱵᱩᱭ ᱛᱟᱦᱮᱸ ᱠᱟᱱᱟ᱾ ᱡᱟᱹᱱᱤᱡ ᱠᱷᱟᱱ ᱟᱞᱮ ᱯᱩᱱ ᱦᱚᱲ ᱞᱮ ᱪᱟᱞᱟᱣ ᱞᱮᱱᱟ᱾ ᱟᱨ ᱪᱟᱞᱟᱣᱮᱱ ᱛᱮᱞᱮ ᱫᱩᱲᱩᱵ ᱮᱱᱟᱞᱮ, ᱫᱩᱲᱩᱵ ᱠᱮᱫ ᱞᱮᱭᱟᱭ, ᱪᱟ ᱧᱩ ᱧᱩ ᱛᱮᱞᱮ ᱛᱷᱩᱛᱤᱭᱮᱫᱟ᱾ ᱱᱚᱰᱮᱱᱟᱜ ᱠᱟᱹᱢᱤ ᱨᱮᱭᱟᱜ ᱠᱟᱛᱷᱟ ᱞᱮ ᱞᱟᱹᱭᱟᱭ ᱠᱟᱱᱟ᱾ ᱟᱫᱚ ᱞᱟᱹᱭᱫᱟ, "ᱵᱟᱹᱵᱩ, ᱟᱹᱰᱤ ᱠᱤᱪᱷᱩ ᱠᱟᱛᱷᱟ ᱯᱮ ᱞᱟᱹᱭ ᱠᱮᱫᱟ ᱛᱚ, ᱠᱟᱹᱢᱤ ᱫᱟᱲᱮᱭᱟᱜᱼᱟ ᱯᱮ ᱛᱚ? ᱢᱟᱱᱮ ᱠᱟᱹᱢᱤ ᱫᱟᱲᱮᱭᱟᱜᱼᱟ ᱯᱮ ᱛᱚ?" ᱪᱮᱫᱟᱜ ᱱᱚᱝᱠᱟᱱ ᱠᱟᱛᱷᱟᱭ ᱞᱟᱹᱭ ᱠᱮᱫᱟ? ᱟᱡ ᱮ ᱠᱩᱨᱩᱢᱩᱴᱩ ᱞᱮᱫᱟ, ᱡᱟᱦᱟᱸ ᱞᱮᱠᱟ ᱢᱚᱱᱮ ᱞᱮᱫᱟ ᱚᱱᱠᱟ ᱠᱟᱹᱢᱤ ᱵᱟᱭ ᱫᱟᱲᱮ ᱠᱟᱣᱫᱟ᱾ ᱟᱫᱚ ᱩᱱᱞᱮ ᱢᱮᱛᱟᱫᱮ ᱛᱟᱦᱮᱸᱫᱼᱟ, "ᱦᱮᱸ, ᱟᱢ ᱡᱩᱫᱤᱢ ᱜᱚᱲᱚ ᱟᱞᱮᱭᱟ, ᱚᱸᱰᱮ ᱫᱚᱞᱮ ᱠᱟᱹᱢᱤ ᱫᱟᱲᱮᱭᱟᱜ ᱜᱮᱭᱟ᱾" ᱟᱨ ᱚᱱᱟ ᱨᱮᱭᱟᱜ ᱚᱨᱡᱚ ᱞᱮᱠᱟ ᱛᱮᱜᱮ ᱛᱮᱦᱮᱧ ᱱᱚᱜᱼᱚ ᱱᱚᱣᱟ ᱚᱰᱤᱴᱳᱨᱤᱭᱟᱢ ᱦᱚᱞ ᱢᱩᱬᱩᱫ ᱥᱮᱢᱞᱮᱫ ᱛᱟᱦᱮᱸ ᱠᱟᱛᱮ, ᱟᱨ ᱟᱞᱮ ᱡᱟᱦᱟᱸ ᱱᱚᱰᱮ ᱱᱚᱜᱼᱚᱭ ᱞᱮ ᱛᱟᱦᱮᱸ ᱠᱟᱱ ᱫᱚ, ᱥᱮ ᱟᱵᱚ ᱥᱟᱱᱟᱢ ᱠᱚᱜᱮ ᱜᱚᱲᱚ ᱜᱚᱯᱚᱲᱚ ᱠᱟᱛᱮ ᱵᱚᱱ ᱠᱟᱹᱢᱤ ᱞᱮᱫ ᱫᱚ, ᱚᱱᱟ ᱨᱮᱭᱟᱜ ᱚᱨᱡᱚ ᱜᱮ ᱱᱚᱜᱼᱚ ᱱᱚᱣᱟ ᱚᱰᱤᱴᱳᱨᱤᱭᱟᱢ ᱦᱚᱞ ᱫᱚ ᱛᱮᱦᱮᱧ ᱧᱮᱞᱚᱜ ᱠᱟᱱᱟ᱾ ᱟᱫᱚ ᱱᱚᱜᱼᱚ ᱱᱚᱝᱠᱟ ᱱᱩᱭᱟᱜ ᱠᱟᱹᱢᱤ ᱠᱚ᱾ ᱟᱫᱚ ᱱᱩᱭ ᱫᱚ ᱱᱚᱰᱮ ᱵᱮᱛᱠᱩᱸᱫᱽᱨᱤ ᱫᱚ ᱥᱟᱨᱟ ᱜᱷᱟᱹᱲᱤ ᱩᱭᱦᱟᱹᱨᱟᱜ ᱠᱟᱱ ᱛᱟᱦᱮᱸᱫᱼᱟ᱾ ᱱᱚᱰᱮ ᱦᱤᱡᱩᱜ ᱨᱮᱱᱟᱜ ᱫᱚᱢᱮ ᱨᱟᱹᱥᱠᱟᱹ ᱛᱟᱦᱮᱸ ᱠᱟᱱ ᱛᱟᱭᱟ, ᱦᱤᱡᱩᱜ ᱜᱮᱭᱟᱭ᱾ ᱢᱮᱱᱠᱷᱟᱱ ᱫᱟᱜ ᱡᱟᱹᱯᱩᱫ ᱫᱤᱱ ᱛᱟᱦᱮᱸ ᱠᱟᱱᱟ, ᱢᱩᱪᱟᱹᱫ ᱫᱷᱟᱹᱨᱤᱡ ᱛᱮᱫᱚ ᱵᱟᱭ ᱦᱮᱡ ᱫᱟᱲᱮᱭᱟᱫᱟ᱾ ᱟᱫᱚ ᱦᱮᱡ ᱫᱚᱭ ᱦᱮᱡ ᱮᱱᱟ, ᱢᱮᱱᱠᱷᱟᱱ ᱧᱮᱞ ᱠᱮᱫᱟ ᱯᱟᱞᱮ ᱵᱚᱸᱜᱟ ᱫᱤᱥᱚᱢ ᱠᱷᱚᱱᱟᱜ ᱜᱮ᱾ ᱟᱫᱚ ᱱᱚᱜᱼᱚ ᱱᱚᱝᱠᱟ ᱱᱩᱭᱟᱜ ᱠᱟᱛᱷᱟ, ᱟᱹᱰᱤᱜᱟᱱ ᱠᱟᱛᱷᱟ ᱢᱮᱱᱟᱜ ᱜᱮᱭᱟ᱾ ᱛᱮᱦᱮᱧᱟᱜ ᱚᱠᱛᱚ ᱨᱮᱫᱚ ᱩᱱᱟᱹᱜ ᱫᱚ ᱟᱫᱚ ᱵᱟᱹᱧ ᱞᱟᱹᱭᱟ᱾ ᱱᱩᱠᱩ ᱠᱚ ᱥᱟᱞᱟᱜ ᱥᱩᱨ ᱨᱮ ᱛᱟᱦᱮᱸ ᱠᱟᱛᱮ ᱡᱟᱦᱟᱸ ᱩᱰᱟᱹᱝ ᱱᱩᱠᱩᱧ ᱩᱨᱩᱢ ᱞᱮᱫ ᱠᱚᱣᱟ, ᱡᱮ ᱱᱩᱠᱩ ᱥᱟᱹᱨᱤ ᱥᱟᱹᱨᱤᱜᱮ ᱚᱞᱪᱤᱠᱤ ᱨᱮᱱ ᱫᱩᱞᱟᱹᱲᱤᱭᱟᱹ ᱠᱟᱱᱟ ᱠᱚ, ᱥᱟᱱᱛᱟᱲᱤ ᱯᱟᱹᱨᱥᱤ ᱨᱮᱱ ᱫᱩᱞᱟᱹᱲᱤᱭᱟᱹ ᱠᱟᱱᱟ ᱠᱚ, ᱟᱨ ᱥᱟᱱᱛᱟᱲ ᱡᱟᱹᱛᱤ ᱞᱟᱦᱟ ᱪᱟᱞᱟᱜ ᱨᱮᱱ ᱢᱤᱢᱤᱫ ᱜᱚᱴᱟᱝ ᱟᱹᱜᱩᱣᱟᱹᱱ ᱠᱚ ᱛᱟᱦᱮᱸ ᱠᱟᱱᱟ ᱥᱮ ᱟᱹᱜᱩᱣᱟᱹᱱᱮ ᱛᱟᱦᱮᱸ ᱠᱟᱱᱟ᱾ ᱱᱩᱭᱟᱜ ᱠᱟᱹᱢᱤ ᱱᱚᱣᱟ ᱫᱤᱥᱚᱢ ᱛᱟᱞᱟᱨᱮ ᱡᱤᱣᱮᱫ ᱜᱮ ᱛᱟᱦᱮᱱᱟ᱾ ᱟᱨ ᱱᱤᱭᱟᱹᱜᱤᱧ ᱞᱟᱹᱭᱟ, ᱟᱠᱚᱨᱮᱱ ᱚᱲᱟᱜ ᱦᱚᱲ ᱠᱚ ᱚᱱᱮ ᱠᱚ ᱞᱟᱹᱭᱟ, ᱵᱤᱨ ᱪᱮᱬᱮ ᱦᱚᱸᱠᱚ ᱫᱩᱠᱚᱜ ᱜᱮᱭᱟ, ᱢᱟᱹᱱᱢᱤ ᱦᱚᱸᱵᱚᱱ ᱫᱩᱠᱚᱜ ᱜᱮᱭᱟ᱾ ᱚᱱᱟ ᱫᱩᱠ ᱫᱚ ᱜᱮᱞᱵᱟᱨ ᱫᱷᱤᱨᱤ ᱪᱟᱹᱴᱟᱹᱱᱤ ᱛᱮ ᱛᱮᱱ ᱛᱚᱯᱟ ᱠᱟᱜᱼᱟ ᱵᱚᱱ᱾ ᱢᱤᱫ ᱛᱤ ᱛᱮ ᱢᱮᱫ ᱫᱟᱜ ᱵᱚᱱ ᱡᱚᱫᱟ ᱟᱨ ᱢᱤᱫ ᱛᱤ ᱛᱮ ᱠᱟᱹᱢᱤ ᱦᱚᱸᱵᱚᱱ ᱠᱟᱹᱢᱤᱭᱟ᱾ ᱱᱚᱣᱟ ᱞᱟᱹᱭ ᱠᱟᱛᱮ ᱜᱮ ᱥᱟᱱᱟᱢ ᱠᱚ ᱟᱯᱮ ᱠᱚ ᱢᱟᱹᱱ ᱟᱨ ᱥᱟᱨᱦᱟᱣ ᱟᱨ ᱡᱚᱦᱟᱨ ᱪᱟᱞ ᱠᱟᱛᱮᱧ ᱢᱩᱪᱟᱹᱫ ᱠᱮᱫᱟ᱾ ᱥᱟᱱᱟᱢ ᱠᱚ ᱡᱚᱦᱟᱨ᱾